ᱡᱚᱦᱟᱨ ᱵᱚᱭᱦᱟ ᱠᱚ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱫᱚ ᱛᱮᱦᱮᱧ ᱟᱵᱚ ᱵᱚᱱ ᱜᱟᱞᱢᱟᱨᱟᱜᱼᱟ ᱚᱠᱟ ᱫᱚ ᱥᱳᱥᱟᱞ ᱢᱤᱰᱤᱭᱟ ᱨᱮ ᱢᱤᱫ ᱵᱷᱤᱰᱤᱭᱳ ᱵᱷᱟᱭᱨᱟᱞ ᱟᱠᱟᱱ, ᱚᱠᱟ ᱫᱚ ᱠᱩᱲᱤ ᱠᱩᱲᱤ ᱫᱩᱞᱟᱹᱲ᱾ ᱟᱨ ᱱᱚᱣᱟ ᱫᱚ ᱯᱟᱹᱠᱩᱲ ᱰᱤᱥᱴᱨᱤᱠᱴ ᱨᱮᱭᱟᱜ ᱢᱩᱦᱩᱞᱵᱚᱱᱟ ᱟᱛᱳ ᱟᱨ ᱠᱟᱲᱮᱣᱰᱤ ᱟᱛᱳ ᱨᱮᱱ ᱠᱩᱲᱤ ᱨᱮᱭᱟᱜ ᱵᱷᱤᱰᱤᱭᱳ ᱥᱮ ᱩᱱᱠᱤᱱ ᱛᱟᱞᱟᱨᱮ ᱚᱠᱟᱴᱟᱜ ᱫᱩᱞᱟᱹᱲ ᱫᱩᱯᱞᱟᱹᱲ ᱥᱚᱢᱵᱚᱱᱫᱷ ᱢᱮᱱᱛᱮ ᱵᱚᱱ ᱵᱟᱰᱟᱭ ᱟᱠᱟᱫᱼᱟ ᱡᱮ ᱩᱱᱠᱤᱱ ᱠᱤᱱ ᱫᱩᱞᱟᱹᱲ ᱟᱠᱟᱫᱼᱟ᱾ ᱟᱫᱚ ᱱᱚᱣᱟ ᱵᱷᱤᱰᱤᱭᱳ ᱫᱚ ᱛᱤᱱᱟᱹᱜ ᱦᱟᱹᱵᱤᱡ ᱥᱟᱹᱨᱤᱭᱟᱜ ᱠᱟᱱᱟ, ᱛᱤᱱᱟᱹᱜ ᱥᱟᱪᱟᱭ ᱠᱟᱱᱟ, ᱟᱫᱚ ᱱᱤᱛ ᱦᱟᱹᱵᱤᱡ ᱛᱮ ᱵᱚᱱ ᱧᱮᱞ ᱟᱠᱟᱫᱼᱟ ᱡᱮ ᱥᱟᱞᱳᱱᱤ ᱴᱩᱰᱩ ᱚᱠᱟᱴᱟᱜ ᱤᱱᱴᱟᱨᱵᱷᱤᱭᱩ ᱨᱮ ᱨᱚᱲ ᱟᱠᱟᱫᱼᱟ ᱥᱮ ᱟᱨᱳᱯ ᱮ ᱞᱟᱜᱟᱣ ᱟᱠᱟᱫᱼᱟ, ᱡᱮ ᱩᱱᱤ ᱫᱚ ᱟᱨᱳᱯ ᱟᱠᱟᱫ ᱠᱚᱣᱟ ᱵᱚᱞᱮ ᱚᱱᱟ ᱢᱩᱦᱩᱞᱵᱚᱱᱟ ᱟᱛᱳ ᱨᱮᱱ ᱠᱩᱲᱤ ᱨᱳᱡᱽᱵᱤᱞᱟ ᱢᱩᱨᱢᱩ ᱟᱨ ᱩᱱᱤ ᱨᱮᱱ ᱜᱚ ᱵᱟᱵᱟ ᱟᱨ ᱚᱸᱰᱮ ᱨᱮᱱ ᱞᱮᱠᱷᱟ ᱡᱚᱠᱷᱟ ᱟᱛᱳ ᱢᱚᱬᱮ ᱦᱚᱲ ᱠᱚ, ᱢᱟᱹᱡᱷᱤ ᱦᱟᱲᱟᱢ ᱠᱚ ᱪᱮᱛᱟᱱ ᱨᱮ ᱟᱨᱳᱯ ᱮ ᱞᱟᱜᱟᱣ ᱟᱠᱟᱫᱼᱟ᱾ ᱟᱫᱚ ᱱᱚᱣᱟ ᱛᱤᱱᱟᱹᱜ ᱥᱟᱹᱨᱤᱭᱟᱜ ᱠᱟᱱᱟ, ᱱᱚᱣᱟ ᱵᱷᱤᱰᱤᱭᱳ ᱨᱮ ᱛᱟᱦᱮᱱ ᱛᱟᱵᱚᱱ ᱯᱮ ᱮᱛᱚᱦᱚᱵ ᱠᱷᱚᱱ ᱢᱩᱪᱟᱹᱫ ᱦᱟᱹᱵᱤᱡ, ᱥᱟᱹᱨᱤᱭᱟᱜ ᱵᱚᱱ ᱵᱟᱰᱟᱭ ᱫᱟᱲᱮᱭᱟᱜᱼᱟ ᱡᱮ ᱥᱟᱹᱨᱤᱭᱟᱜ ᱫᱚ ᱪᱮᱫ ᱠᱟᱱᱟ᱾ ᱪᱮᱫᱟᱜ ᱡᱮ ᱟᱞᱮ ᱫᱚ ᱚᱱᱟ ᱜᱨᱟᱣᱩᱱᱰ ᱨᱮ ᱥᱮᱱ ᱠᱟᱛᱮ ᱱᱚᱣᱟ ᱠᱷᱚᱡᱽ ᱠᱷᱚᱵᱚᱨ ᱞᱮ ᱦᱟᱛᱟᱣ ᱠᱮᱫᱟ ᱟᱨ ᱥᱚᱴᱷᱤᱠ ᱞᱮ ᱵᱟᱰᱟᱭ ᱠᱮᱫᱟ ᱵᱚᱞᱮ ᱥᱟᱹᱨᱤᱭᱟᱜ ᱛᱮᱫ ᱫᱚ ᱪᱮᱫ ᱠᱟᱱᱟ᱾ ᱟᱫᱚ ᱫᱮᱞᱟ ᱛᱚᱵᱮ ᱚᱱᱟ ᱨᱳᱡᱽᱵᱤᱞᱤᱭᱟᱜ ᱢᱩᱨᱢᱩᱣᱟᱜ ᱢᱚᱪᱟ ᱛᱮᱜᱮ ᱱᱚᱣᱟ ᱥᱟᱹᱨᱤᱭᱟᱜ ᱛᱮᱫ ᱫᱚᱵᱚᱱ ᱟᱸᱡᱚᱢ ᱠᱟᱜ ᱨᱮᱜᱮ᱾ ᱫᱮᱞᱟ ᱛᱚᱵᱮ ᱱᱚᱣᱟ ᱵᱷᱤᱰᱤᱭᱳ ᱵᱚᱱ ᱧᱮᱞ ᱞᱮᱜᱮ᱾ ᱵᱤᱴᱤ, ᱱᱤᱛᱚᱜ ᱥᱳᱥᱟᱞ ᱢᱤᱰᱤᱭᱟ ᱨᱮ ᱟᱢ ᱟᱹᱰᱤ ᱠᱟᱡᱟᱠ ᱮᱢ ᱵᱷᱟᱭᱨᱟᱞᱚᱜ ᱠᱟᱱᱟ ᱥᱮ ᱟᱹᱰᱤ ᱠᱟᱡᱟᱠ ᱦᱚᱲ ᱠᱚ ᱵᱟᱰᱟᱭ ᱪᱟᱵᱟ ᱠᱮᱫᱟ ᱵᱚᱞᱮ ᱱᱚᱰᱮᱱᱟᱜ ᱪᱮᱫ ᱜᱷᱚᱴᱱᱟ ᱛᱟᱦᱮᱸ ᱠᱟᱱᱟ᱾ ᱛᱚᱵᱮ ᱛᱮᱦᱮᱧ ᱚᱱᱟ ᱟᱛᱳ ᱨᱮᱜᱮ ᱟᱞᱮ ᱞᱮ ᱦᱮᱡ ᱟᱠᱟᱱᱟ ᱟᱨ ᱧᱮᱞ ᱫᱟᱲᱮᱭᱟᱜ ᱠᱟᱱᱟ ᱵᱚᱱ ᱵᱚᱭᱦᱟ, ᱱᱩᱭᱟᱜ ᱛᱟᱵᱤᱭᱚᱛ ᱦᱚᱸ ᱠᱷᱟᱨᱟᱯ ᱜᱮᱛᱟᱭᱟ᱾ ᱪᱮᱫᱟᱜ ᱛᱮ ᱥᱳᱥᱟᱞ ᱢᱤᱰᱤᱭᱟ ᱨᱮ ᱱᱩᱭ ᱟᱭᱟᱜ ᱵᱷᱤᱰᱤᱭᱳᱭ ᱧᱮᱞ ᱠᱮᱫ ᱠᱟᱨᱚᱱ ᱛᱮ, ᱛᱚᱵᱮ ᱱᱩᱭᱟᱜ ᱢᱟᱱᱥᱤᱠ ᱥᱚᱱᱛᱩᱞᱚᱱ ᱦᱚᱸ ᱜᱟᱲᱵᱟᱲᱟᱣ ᱟᱠᱟᱱ ᱛᱟᱭᱟ᱾ ᱟᱨ ᱱᱤᱛᱚᱜ ᱵᱚᱱ ᱧᱮᱞ ᱫᱟᱲᱮᱣᱟᱭ ᱠᱟᱱᱟ, ᱱᱩᱭ ᱛᱟᱵᱤᱭᱚᱛ ᱟᱹᱰᱤ ᱠᱷᱟᱨᱟᱯ ᱜᱮᱛᱟᱭᱟ᱾ ᱞᱮᱠᱤᱱ ᱮᱱᱦᱚᱸ ᱟᱞᱮ ᱞᱮ ᱠᱳᱥᱤᱥ ᱠᱮᱫᱟ, ᱟᱞᱮᱭᱟᱜ ᱨᱤᱠᱩᱭᱮᱥᱴ ᱮ ᱟᱸᱡᱚᱢ ᱠᱮᱫᱟ, ᱥᱮ ᱵᱚᱞᱮ ᱟᱡ ᱦᱚᱸ ᱥᱳᱥᱟᱞ ᱢᱤᱰᱤᱭᱟ ᱨᱮ ᱩᱱᱟᱹᱜ ᱠᱟᱡᱟᱠ ᱮ ᱵᱟᱫᱱᱟᱢ ᱮᱱᱛᱮ, ᱛᱚᱵᱮ ᱮᱱᱦᱚᱸ ᱟᱞᱮ ᱥᱚᱸᱜᱮ ᱜᱟᱞᱢᱟᱨᱟᱣ ᱮ ᱠᱩᱨᱩᱢᱩᱴᱩ ᱟᱠᱟᱫᱟ᱾ ᱟᱫᱚ ᱢᱤᱫ ᱵᱟᱨ ᱠᱟᱛᱷᱟ ᱤᱧᱤᱧ ᱠᱩᱞᱤᱭᱮᱭᱟ, ᱚᱱᱟ ᱨᱮᱭᱟᱜ ᱜᱮ ᱱᱩᱭᱟᱜ ᱡᱟᱣᱟᱵ ᱵᱚᱱ ᱟᱸᱡᱚᱢ ᱛᱟᱭᱟ᱾ ᱯᱮᱦᱞᱮ ᱵᱤᱴᱤ, ᱛᱷᱚᱲᱟ ᱜᱟᱱ ᱟᱢᱟᱜ ᱯᱚᱨᱤᱪᱚᱭ ᱞᱟᱹᱭ ᱢᱮ, ᱛᱷᱚᱲᱟ ᱜᱟᱱ ᱟᱢᱟᱜ ᱯᱚᱨᱤᱪᱚᱭ ᱞᱟᱹᱭ ᱛᱟᱢ᱾ ᱤᱧᱟᱹᱜ ᱧᱩᱛᱩᱢ ᱫᱚ ᱨᱚᱡᱽᱵᱤᱞᱟ ᱢᱩᱨᱢᱩ ᱠᱟᱱᱟ᱾ ᱟᱹᱛᱩ ᱫᱚ ᱢᱩᱦᱩᱞᱵᱚᱱᱟ ᱠᱟᱱ ᱛᱟᱞᱮᱭᱟ ᱟᱨ ᱡᱮᱞᱟ ᱫᱚ ᱯᱟᱹᱠᱩᱲ ᱟᱨ ᱯᱨᱚᱠᱷᱚᱸᱰ ᱫᱚ ᱞᱤᱴᱤᱯᱟᱲᱟ ᱠᱟᱱ ᱛᱟᱞᱮᱭᱟ᱾ ᱟᱪᱪᱷᱟ, ᱢᱤᱫᱴᱮᱱ ᱤᱧ ᱠᱩᱞᱤ ᱢᱮᱭᱟ, ᱵᱚᱞᱮ ᱟᱵᱮᱱ ᱱᱤᱛᱚᱜ ᱥᱳᱥᱟᱞ ᱢᱤᱰᱤᱭᱟ ᱨᱮ ᱠᱟᱡᱟᱠ ᱵᱷᱟᱭᱨᱟᱞᱚᱜ ᱠᱟᱱᱟ ᱵᱷᱤᱰᱤᱭᱳ ᱟᱵᱮᱱᱟᱜ, ᱟᱨ ᱚᱠᱟᱴᱟᱜ ᱩᱱᱤ ᱟᱢ ᱪᱮᱛᱟᱱ ᱨᱮ ᱟᱨᱳᱯ ᱮ ᱞᱟᱜᱟᱣᱮᱫ ᱠᱟᱱᱟ, ᱛᱚᱵᱮ ᱱᱚᱣᱟ ᱜᱷᱚᱴᱱᱟ ᱨᱮᱭᱟᱜ ᱮᱛᱚᱦᱚᱵ ᱫᱚ ᱪᱤᱠᱟ ᱞᱮᱠᱟᱛᱮ ᱦᱩᱭᱱᱟ? ᱢᱚᱛᱞᱚᱵ ᱪᱮᱫ ᱞᱮᱠᱟᱛᱮ ᱟᱵᱮᱱ ᱵᱮᱱ ᱧᱟᱯᱟᱢ ᱱᱟ, ᱪᱮᱫ ᱞᱮᱠᱟᱛᱮ ᱵᱚᱞᱮ ᱟᱵᱮᱱ ᱛᱟᱞᱟᱨᱮ ᱱᱚᱝᱠᱟᱱᱟᱜ ᱯᱷᱨᱮᱱᱰᱥᱤᱯ ᱡᱚᱲᱟᱣ ᱱᱟ, ᱚᱱᱟ ᱛᱷᱚᱲᱟ ᱜᱟᱱ ᱫᱚᱨᱥᱚᱠ ᱞᱟᱹᱭ ᱟᱠᱚ ᱢᱮ᱾ ᱤᱧ ᱫᱚ ᱛᱤᱨᱮᱧ ᱯᱟᱲᱦᱟᱜ ᱠᱟᱱ ᱛᱟᱦᱮᱱᱟ, ᱞᱤᱴᱤᱯᱟᱲᱟ ᱯᱞᱟᱥ 2 ᱨᱮ ᱪᱟᱞᱟᱜ ᱦᱤᱡᱩᱜ ᱠᱟᱱ ᱛᱟᱦᱮᱱᱟᱹᱧ᱾ ᱟᱫᱚ ᱚᱱᱠᱟ ᱜᱮ ᱟᱭᱢᱟ ᱜᱟᱛᱮ ᱠᱩᱲᱤ ᱯᱷᱨᱮᱱᱰ ᱠᱚ ᱛᱟᱦᱮᱸ ᱠᱟᱱ ᱛᱤᱧᱟᱹ᱾ ᱟᱫᱚ ᱢᱤᱫᱴᱮᱱ ᱜᱟᱛᱮ ᱠᱩᱲᱤ ᱫᱚ ᱯᱷᱳᱱᱮ ᱠᱚᱭ ᱠᱤᱫᱤᱧᱟ ᱟᱨᱮ ᱢᱮᱛᱟᱫᱤᱧᱟ, "ᱟᱹᱰᱤ ᱡᱟᱹᱨᱩᱲᱤᱧ ᱯᱷᱳᱱᱟ, ᱢᱤᱫᱴᱮᱱ ᱜᱟᱛᱮ ᱠᱩᱲᱤ ᱴᱷᱮᱱ ᱯᱷᱳᱱᱟᱹᱧ᱾" ᱚᱱᱟᱛᱮ ᱤᱧ ᱥᱟᱹᱨᱤᱜᱮ ᱩᱱᱤᱭᱟᱜ ᱠᱟᱛᱷᱟ ᱵᱟᱹᱧ ᱜᱤᱰᱤ ᱞᱮᱫ ᱛᱟᱭᱟ, ᱪᱮᱫᱟᱜ ᱥᱮ ᱩᱱᱤ ᱦᱚᱸᱭ ᱜᱟᱛᱮ ᱠᱩᱲᱤ ᱠᱟᱱᱟ, ᱜᱟᱛᱮ ᱠᱩᱲᱤᱭᱟᱜ ᱠᱟᱛᱷᱟ ᱫᱚ ᱵᱟᱝ ᱛᱚᱧ ᱜᱤᱰᱤᱭᱟ᱾ ᱟᱫᱚ ᱚᱱᱟᱛᱮ ᱩᱱᱤᱧ ᱮᱢᱟ ᱫᱮᱭᱟ᱾ ᱮᱢᱟ ᱠᱟᱛᱮ ᱯᱷᱳᱱ ᱠᱮᱫᱟ, ᱵᱟᱭ ᱨᱤᱥᱤᱵᱷ ᱞᱮᱫᱟ᱾ ᱵᱟᱭ ᱨᱤᱥᱤᱵᱷ ᱞᱮᱫ ᱛᱮ ᱩᱱᱤ ᱠᱩᱲᱤ ᱢᱮᱛᱟᱫᱤᱧᱟ, "ᱯᱷᱳᱱ ᱠᱷᱟᱡ ᱫᱚᱭ ᱱᱩᱭ ᱠᱩᱲᱤ ᱫᱚ ᱞᱟᱹᱭᱟᱭ ᱢᱮ ᱡᱮ ᱵᱚᱞᱮ ᱟᱢᱨᱮᱱ ᱜᱟᱛᱮ ᱠᱩᱲᱤᱭ ᱯᱷᱳᱱ ᱞᱮᱫᱟ, ᱟᱫᱚ ᱯᱷᱳᱱ ᱟᱭ ᱢᱮ, ᱪᱮᱫ ᱡᱟᱹᱨᱩᱲᱮ ᱯᱷᱳᱱ ᱞᱮᱫᱟ ᱚᱱᱟ ᱫᱚ ᱤᱧ ᱫᱚ ᱵᱟᱹᱧ ᱵᱟᱲᱟᱭᱟ᱾" ᱟᱫᱚ ᱚᱱᱟᱛᱮ ᱩᱱᱤ ᱯᱷᱳᱱ ᱟᱫᱮᱭᱟ᱾ ᱟᱪᱪᱷᱟ, ᱴᱷᱤᱠ ᱜᱮᱭᱟ, ᱢᱚᱛᱞᱚᱵ ᱯᱷᱳᱱ ᱛᱮᱵᱮᱱ ᱜᱟᱞᱢᱟᱨᱟᱣ ᱱᱟᱵᱮᱱ ᱥᱮ ᱵᱚᱞᱮ ᱟᱵᱮᱱ ᱠᱩᱲᱤ ᱠᱩᱲᱤ ᱜᱟᱛᱮᱜ ᱡᱟᱦᱟᱸᱭ ᱟᱹᱱᱟᱹᱲᱤ ᱦᱚᱲᱮᱢ ᱜᱟᱛᱮᱜ ᱠᱚᱭ ᱫᱤᱠᱠᱟᱛ ᱵᱟᱝ ᱠᱟᱱᱟ, ᱡᱟᱦᱟᱸ ᱨᱮᱜᱮ ᱵᱮᱱ ᱧᱟᱯᱟᱢ ᱱᱟ, ᱛᱚᱵᱮ ᱱᱚᱝᱠᱟᱱᱟᱜ ᱵᱚᱞᱮ ᱢᱟᱱᱥᱤᱠᱛᱟ ᱚᱠᱟ ᱠᱷᱚᱡ ᱮᱛᱚᱦᱚᱵ ᱱᱟ ᱥᱮ ᱵᱚᱞᱮ ᱚᱠᱚᱭ ᱨᱚᱲ ᱮᱦᱚᱵ ᱠᱮᱫᱟ ᱡᱮ ᱵᱚᱞᱮ ᱟᱞᱟᱝ ᱛᱟᱞᱟᱨᱮ ᱪᱮᱫ ᱞᱮᱠᱟ ᱠᱚᱲᱟ ᱥᱮ ᱠᱩᱲᱤᱭᱟᱜ ᱪᱮᱫ ᱞᱮᱠᱟ ᱥᱚᱢᱵᱚᱱᱫᱷ ᱛᱟᱦᱮᱱᱟ? ᱛᱚ ᱱᱚᱣᱟ ᱚᱠᱟᱴᱟᱜ ᱟᱨᱳᱯ ᱮ ᱞᱟᱜᱟᱣ ᱫᱟ ᱵᱚᱞᱮ ᱱᱤᱭᱟᱹ ᱫᱚ ᱟᱵᱮᱱ ᱵᱟᱱᱟ ᱦᱚᱲ ᱠᱞᱤᱭᱟᱨ ᱵᱮᱱ ᱪᱮ ᱵᱚᱞᱮ ᱱᱚᱣᱟ ᱫᱚ ᱥᱟᱹᱨᱤ ᱜᱮᱭᱟ? ᱦᱚᱲ ᱫᱚ ᱱᱚᱣᱟ ᱵᱟᱰᱟᱭ ᱥᱟᱱᱟᱭᱮᱫ ᱠᱚᱣᱟ, ᱪᱟᱦᱮ ᱩᱱᱤ ᱟᱨᱳᱯ ᱮ ᱞᱟᱜᱟᱣ ᱫᱟ ᱟᱢ ᱨᱮ, ᱛᱚ ᱵᱚᱞᱮ ᱟᱵᱮᱱ ᱛᱟᱞᱟᱨᱮ ᱱᱚᱝᱠᱟᱱᱟᱜ ᱵᱚᱞᱮ ᱢᱚᱱᱮ ᱛᱟᱦᱮᱸ ᱠᱟᱱᱟ ᱥᱮ ᱵᱚᱞᱮ ᱱᱚᱣᱟ ᱫᱚ ᱥᱤᱨᱯ ᱟᱯᱚᱣᱟ ᱠᱟᱱᱟ? ᱱᱚᱣᱟ ᱢᱚᱱᱮ ᱫᱚ ᱵᱟᱝ ᱛᱟᱦᱮᱸ ᱠᱟᱱᱟ᱾ ᱢᱚᱛᱞᱚᱵ ᱱᱚᱣᱟ ᱫᱚ ᱥᱤᱨᱯ ᱟᱯᱚᱣᱟ ᱠᱟᱱᱟ᱾ ᱜᱟᱛᱮ ᱫᱚᱵᱮᱱ ᱜᱟᱛᱮᱜ ᱠᱟᱱ ᱛᱟᱦᱮᱱᱟ, ᱟᱯᱮ ᱚᱲᱟᱜ ᱨᱮᱦᱚᱸ ᱩᱱᱤ ᱦᱤᱡᱩᱜ ᱠᱟᱱ ᱛᱟᱦᱮᱱᱟ, ᱟᱢ ᱦᱚᱸ ᱵᱚᱞᱮ ᱠᱩᱪ ᱫᱤᱱ ᱫᱚᱢ ᱪᱟᱞᱟᱜ ᱠᱟᱱ ᱛᱟᱦᱮᱱ ᱜᱮᱭᱟ, ᱞᱮᱠᱤᱱ ᱡᱟᱹᱥᱛᱤ ᱫᱚ ᱩᱱᱤ ᱜᱮ ᱛᱟᱦᱮᱱ ᱠᱟᱱ ᱛᱟᱦᱮᱱᱟ᱾ ᱩᱱᱤ ᱜᱮ ᱛᱟᱦᱮᱱ ᱠᱟᱱ ᱛᱟᱦᱮᱱᱟ, ᱤᱧ ᱫᱚ ᱵᱟᱹᱧ ᱪᱟᱞᱟᱜ ᱠᱟᱱ ᱛᱟᱦᱮᱱᱟ᱾ ᱪᱮᱫᱟᱜ ᱱᱚᱰᱮ ᱦᱚᱸᱭ ᱤᱫᱤᱫᱤᱧ ᱛᱟᱦᱮᱱᱟ ᱜᱚᱜᱚ ᱛᱟᱹᱠᱤᱱ ᱥᱟᱢᱟᱝ ᱠᱷᱚᱡ ᱜᱮ᱾ ᱦᱮᱸ᱾ ᱟᱨ ᱤᱧ ᱦᱚᱸ ᱜᱚᱜᱚ ᱛᱟᱹᱠᱤᱱ ᱵᱤᱱᱟᱹ ᱠᱩᱞᱤ ᱛᱮᱫᱚ ᱵᱟᱹᱧ ᱪᱟᱞᱟᱜ ᱠᱟᱱ ᱛᱟᱦᱮᱱᱟ, ᱠᱩᱞᱤ ᱠᱟᱛᱮ ᱜᱮ᱾ ᱦᱮᱸ᱾ ᱟᱫᱚ ᱪᱟᱞᱟᱣ ᱠᱟᱛᱮ ᱢᱤᱫ ᱫᱤᱱᱤᱧ ᱛᱟᱦᱮᱱᱟ, ᱥᱮᱱ ᱟᱹᱭᱩᱵ, ᱫᱚᱥᱟᱨ ᱦᱤᱞᱳᱜ ᱫᱚᱧ ᱢᱮᱛᱟᱭᱟ ᱪᱟᱞᱟᱜ ᱟᱹᱧ᱾ ᱟᱫᱚ ᱪᱮᱫᱟᱜ ᱟᱹᱜᱩ ᱦᱚᱴᱚ ᱠᱟᱹᱧ ᱠᱟᱱ ᱛᱟᱦᱮᱱᱟ, ᱤᱫᱤᱭᱤᱧᱟ ᱟᱹᱜᱩᱭᱤᱧᱟ ᱚᱲᱟᱜ ᱛᱮᱜᱮ᱾ ᱛᱚᱵᱮ ᱵᱚᱭᱦᱟ ᱠᱚ, ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱱᱚᱣᱟ ᱱᱤᱛᱚᱜ ᱣᱮᱥᱴᱟᱨᱱ ᱠᱟᱞᱪᱟᱨ ᱚᱠᱟᱴᱟᱜ ᱦᱤᱡᱩᱜ ᱠᱟᱱᱟ, ᱛᱚᱵᱮ ᱱᱚᱣᱟ ᱟᱵᱚ ᱤᱱᱰᱤᱭᱟ ᱨᱮᱦᱚᱸ ᱟᱹᱰᱤ ᱡᱟᱹᱥᱛᱤ ᱢᱮᱱᱟᱜ ᱜᱮᱭᱟ, ᱞᱮᱠᱤᱱ ᱱᱚᱝᱠᱟᱱᱟᱜ ᱜᱨᱟᱢᱤᱱ ᱪᱷᱮᱛᱨᱚ ᱨᱮᱫᱚ ᱱᱤᱛ ᱦᱟᱹᱵᱤᱡ ᱵᱚᱞᱮ ᱵᱟᱰᱟᱭᱚᱜ ᱠᱟᱱ ᱜᱮᱭᱟ, ᱞᱮᱠᱤᱱ ᱩᱱᱟᱹᱜ ᱥᱳᱥᱟᱞ ᱢᱤᱰᱤᱭᱟ ᱨᱮᱫᱚ ᱵᱟᱝ ᱦᱤᱡᱩᱜ ᱠᱟᱱᱟ, ᱞᱮᱠᱤᱱ ᱨᱤᱭᱮᱞᱤᱴᱤ ᱨᱮ ᱦᱩᱭᱩᱜ ᱠᱟᱱ ᱜᱮᱭᱟ᱾ ᱞᱮᱠᱤᱱ ᱱᱚᱣᱟ ᱫᱚ ᱢᱤᱫᱴᱮᱱ ᱣᱮᱥᱴᱟᱨᱱ ᱠᱟᱞᱪᱟᱨ ᱠᱟᱱᱟ᱾ ᱪᱮᱫ ᱠᱚ ᱢᱮᱱᱟ, ᱟᱵᱚ ᱵᱚᱱ ᱧᱮᱞ ᱫᱟᱲᱮᱭᱟᱜᱼᱟ, ᱡᱟᱱᱣᱟᱨ ᱠᱚ ᱠᱚ ᱵᱚᱱ ᱧᱮᱞ ᱫᱟᱲᱮᱭᱟᱠᱚᱣᱟ, ᱱᱩᱠᱩ ᱛᱟᱞᱟᱨᱮ ᱱᱚᱝᱠᱟᱱᱟᱜ ᱠᱟᱹᱵᱷᱤ ᱵᱟᱝ ᱦᱩᱭᱩᱜ ᱠᱟᱱᱟ᱾ ᱛᱚ ᱚᱠᱟᱴᱟᱜ ᱯᱨᱟᱠᱨᱤᱛᱤᱠ ᱟᱵᱚᱭ ᱮᱢᱟᱣ ᱟᱠᱟᱫ ᱵᱚᱱᱟ, ᱱᱚᱣᱟ ᱯᱨᱟᱠᱨᱤᱛᱤᱠ ᱥᱚᱸᱜᱮ ᱱᱤᱛᱚᱜ ᱵᱚᱱ ᱧᱮᱞ ᱞᱮᱠᱷᱟᱱ ᱟᱹᱰᱤ ᱠᱟᱡᱟᱠ ᱪᱷᱮᱲᱪᱷᱟᱲ ᱦᱩᱭᱩᱜ ᱠᱟᱱᱟ, ᱦᱩᱭ ᱫᱟᱲᱮᱭᱟᱜᱼᱟ᱾ ᱟᱨ ᱱᱚᱣᱟ ᱥᱟᱢᱞᱟᱭᱝᱜᱤᱠ ᱠᱚ ᱢᱮᱛᱟᱜᱼᱟ᱾ ᱱᱚᱣᱟ ᱫᱚ ᱞᱟᱹᱴᱩ ᱞᱟᱹᱴᱩ ᱵᱚᱞᱤᱣᱩᱰ ᱨᱮᱵᱚᱱ ᱧᱮᱞ ᱞᱮᱠᱚ ᱠᱷᱟᱱ, ᱢᱮᱱᱛᱮ ᱧᱩᱛᱩᱢ ᱵᱟᱹᱧ ᱨᱚᱲᱟ, ᱪᱮᱫᱟᱜ ᱛᱮ ᱥᱳᱥᱟᱞ ᱢᱤᱰᱤᱭᱟ ᱠᱟᱱᱟ, ᱞᱮᱠᱤᱱ ᱟᱭᱢᱟ ᱦᱚᱲ ᱛᱤᱱᱟᱹᱜ ᱵᱚᱞᱤᱣᱩᱰ ᱣᱟᱞᱟ ᱯᱷᱤᱞᱢ ᱠᱚᱯᱮ ᱧᱮᱞ ᱮᱫᱟ, ᱛᱚᱵᱮ ᱟᱹᱰᱤ ᱢᱟᱨᱟᱝ ᱢᱤᱫᱴᱮᱱ ᱰᱟᱭᱨᱮᱠᱴᱚᱨ, ᱩᱱᱤ ᱦᱚᱸ ᱢᱤᱫᱴᱮᱱ ᱜᱮ ᱠᱟᱱᱟᱭ᱾ ᱟᱫᱚ ᱱᱚᱣᱟ ᱫᱚ ᱥᱟᱢᱞᱟᱭᱝᱜᱤᱠ ᱠᱟᱱᱟ ᱢᱤᱫᱴᱮᱱ, ᱱᱚᱣᱟ ᱫᱚᱠᱚ ᱢᱮᱱᱟ ᱵᱚᱞᱮ, ᱟᱨ ᱚᱠᱚᱭ ᱜᱮ ᱠᱟᱱᱟᱭ ᱩᱱᱠᱩ ᱫᱚᱠᱚ ᱢᱮᱱᱟ ᱱᱚᱣᱟ ᱫᱚ ᱯᱨᱟᱠᱨᱤᱛᱤᱠ ᱫᱮᱱ ᱠᱟᱱᱟ, ᱟᱨ ᱚᱠᱚᱭ ᱫᱚ ᱢᱤᱫᱴᱮᱱ ᱢᱟᱱᱥᱤᱠ ᱵᱤᱢᱟᱨ ᱦᱚᱸ ᱦᱩᱭ ᱫᱟᱲᱮᱭᱟᱜᱼᱟ᱾ ᱱᱚᱝᱠᱟᱱᱟᱜ ᱠᱷᱚᱵᱚᱨ ᱫᱩᱱᱤᱭᱟᱹ ᱨᱮ ᱵᱟᱰᱟᱭᱚᱜ ᱠᱟᱱ ᱜᱮᱭᱟ᱾ ᱞᱮᱠᱤᱱ ᱱᱤᱛᱚᱜ ᱱᱚᱛᱮ ᱠᱷᱚᱡ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱵᱚᱞᱮ ᱜᱟᱛᱮ ᱫᱚᱠᱤᱱ ᱜᱟᱛᱮᱜ ᱠᱟᱱ ᱛᱟᱦᱮᱱ ᱜᱮᱭᱟ, ᱞᱮᱠᱤᱱ ᱵᱚᱞᱮ ᱱᱩᱠᱤᱱ ᱛᱟᱞᱟᱨᱮ ᱚᱱᱟ ᱢᱮᱱ ᱠᱟᱛᱮ ᱫᱚ ᱵᱟᱹᱠᱤᱱ ᱜᱟᱛᱮᱜ ᱠᱟᱱ ᱛᱟᱦᱮᱱᱟ ᱡᱮ ᱵᱚᱞᱮ ᱢᱤᱫᱴᱮᱱ ᱠᱩᱲᱤ ᱟᱨ ᱠᱚᱲᱟᱣᱟᱜ ᱚᱠᱟᱴᱟᱜ ᱥᱚᱢᱵᱚᱱᱫᱷ ᱛᱟᱦᱮᱱ ᱠᱟᱱᱟ᱾ ᱟᱨ ᱢᱤᱫᱴᱮᱱ ᱠᱟᱛᱷᱟᱧ ᱠᱩᱞᱤ ᱢᱮᱭᱟ ᱜᱟᱫᱟ᱾ ᱟᱫᱚ ᱱᱟᱥᱮᱭᱟᱜ ᱚᱸᱰᱮ ᱵᱚᱞᱮ ᱯᱮ ᱦᱩᱭ ᱫᱟᱲᱮᱭᱟᱜᱼᱟ, ᱟᱡ ᱫᱚ ᱢᱮᱱ ᱡᱚᱝ ᱠᱟᱱ ᱛᱟᱦᱮᱱ ᱯᱟᱥᱮᱡ᱾ ᱦᱮᱸ, ᱚᱱᱟ ᱦᱩᱭ ᱫᱟᱲᱮᱭᱟᱜᱼᱟ, ᱚᱱᱟ ᱦᱩᱭ ᱫᱟᱲᱮᱭᱟᱜᱼᱟ᱾ ᱟᱪᱪᱷᱟ, ᱱᱟᱦᱟᱜ ᱱᱤᱛ ᱟᱡ ᱫᱚᱭ ᱢᱮᱱ ᱠᱮᱫᱟ, ᱤᱧ ᱫᱚ ᱟᱵᱮᱱ ᱦᱟᱸᱜ ᱡᱚᱛᱚ ᱞᱤᱧ ᱠᱩᱞᱤ ᱵᱮᱱᱟ᱾ ᱟᱨ ᱵᱷᱤᱰᱤᱭᱳ ᱨᱮᱢᱟ ᱵᱚᱱ ᱠᱟᱴ ᱜᱮᱭᱟ᱾ ᱛᱚ ᱩᱱᱤ ᱜᱮ ᱱᱚᱝᱠᱟᱱᱟᱜ ᱠᱟᱛᱷᱟᱭ ᱢᱮᱛᱟᱢ ᱠᱟᱱ ᱛᱟᱦᱮᱱᱟ ᱠᱤ ᱵᱚᱞᱮ ᱱᱚᱝᱠᱟᱱᱟᱜ ᱤᱭᱟᱹ ᱥᱚᱢᱵᱚᱱᱫᱷ ᱟᱞᱟᱝ ᱞᱟᱝ ᱵᱮᱱᱟᱣ ᱥᱮ ᱞᱟᱝ ᱵᱟᱯᱞᱟᱜᱼᱟ, ᱩᱱᱤ ᱜᱮ ᱢᱮᱛᱟᱢ ᱠᱟᱱ ᱛᱟᱦᱮᱱᱟ? ᱩᱱᱤ ᱜᱮ ᱢᱮᱛᱟᱹᱧ ᱠᱟᱱ᱾ ᱞᱮᱠᱤᱱ ᱩᱱᱤ ᱟᱨᱳᱯ ᱮ ᱞᱟᱜᱟᱣ ᱫᱟ ᱡᱮ ᱵᱚᱞᱮ ᱚᱱᱟ ᱫᱚ ᱟᱢᱮᱢ ᱢᱮᱛᱟᱭ ᱠᱟᱱ ᱛᱟᱦᱮᱱᱟ᱾ ᱱᱤᱛᱚᱜ ᱟᱨᱳᱯ ᱮ ᱞᱟᱜᱟᱣ ᱫᱟ ᱟᱢᱮᱢ ᱢᱮᱛᱟᱭ ᱠᱟᱱ ᱛᱟᱦᱮᱱᱟ᱾ ᱦᱮᱸ, ᱟᱭᱟᱜ ᱚᱱᱛᱮ ᱩᱱᱤᱭᱟᱜ ᱢᱮᱱ ᱨᱮ ᱵᱚᱞᱮ᱾ ᱦᱮᱸ, ᱦᱮᱸ᱾ ᱟᱨ ᱠᱷᱟᱡ ᱤᱧ ᱫᱚ ᱵᱟᱹᱧ ᱢᱮᱱ ᱠᱟᱣᱫᱮᱭᱟ ᱱᱚᱣᱟ ᱠᱟᱛᱷᱟ ᱫᱚ᱾ ᱦᱮᱸ, ᱦᱮᱸ᱾ ᱟᱨ ᱛᱚᱵᱮ ᱵᱚᱭᱦᱟ ᱠᱚ, ᱥᱳᱥᱟᱞ ᱢᱤᱰᱤᱭᱟ ᱢᱟ ᱟᱭᱢᱟ ᱞᱮᱠᱟᱱᱟᱜ ᱱᱚᱝᱠᱟᱱᱟᱜ ᱠᱷᱚᱵᱚᱨ ᱠᱚ ᱟᱹᱜᱩᱭ ᱜᱮᱭᱟ᱾ ᱛᱚ ᱟᱭᱢᱟ ᱰᱷᱮᱨ ᱦᱚᱲᱟᱜ ᱟᱥᱟ ᱛᱟᱦᱮᱸ ᱠᱟᱱᱟ ᱡᱮ ᱵᱚᱞᱮ ᱱᱩᱭᱴᱟᱜ ᱵᱤᱴᱤᱭᱟᱜ ᱦᱚᱸ ᱟᱭᱟᱜ ᱪᱮᱫ ᱠᱟᱛᱷᱟ ᱠᱟᱱ ᱛᱟᱭᱟ, ᱚᱠᱟᱴᱟᱜ ᱥᱟᱹᱨᱤ ᱠᱟᱱᱟ, ᱚᱠᱟᱴᱟᱜ ᱟᱹᱣᱲᱤ ᱠᱟᱱᱟ, ᱚᱱᱟ ᱵᱚᱱ ᱵᱟᱰᱟᱭ ᱠᱮᱫᱟ᱾ ᱞᱮᱠᱤᱱ ᱢᱤᱫ ᱥᱮᱫ ᱠᱷᱚᱡ ᱟᱨᱳᱯ ᱞᱟᱜᱟᱣ ᱠᱷᱟᱡ ᱛᱚᱵᱮ ᱫᱩᱥᱨᱟ ᱯᱚᱠᱷ ᱦᱚᱸ ᱵᱟᱰᱟᱭ ᱟᱹᱰᱤ ᱡᱟᱹᱨᱩᱲ ᱜᱮᱭᱟ᱾ ᱟᱨ ᱛᱤᱦᱤᱧ ᱵᱚᱱ ᱵᱟᱰᱟᱭ ᱠᱮᱫᱟ, ᱱᱚᱣᱟ ᱟᱛᱳ ᱨᱮ ᱟᱞᱮ ᱞᱮ ᱦᱮᱡ ᱥᱮᱴᱮᱨ ᱠᱟᱱᱟ᱾ ᱟᱨ ᱱᱚᱣᱟ ᱫᱚ ᱟᱹᱣᱲᱤ ᱟᱹᱣᱲᱤ ᱛᱮᱜᱮ, ᱟᱨ ᱱᱚᱣᱟ ᱠᱚ ᱵᱤᱪᱟᱹᱨ ᱫᱚ ᱛᱷᱟᱱᱟ ᱦᱟᱹᱵᱤᱡ ᱦᱚᱸ ᱪᱟᱞᱟᱣ ᱟᱠᱟᱱ ᱛᱟᱠᱚᱣᱟ᱾ ᱟᱨ ᱛᱷᱟᱱᱟ ᱨᱮ ᱢᱤᱫᱴᱮᱱ ᱵᱚᱱᱰ ᱠᱚ ᱚᱞ ᱦᱚᱪᱚ ᱠᱮᱫ ᱠᱚᱣᱟ, ᱵᱚᱞᱮ ᱛᱤᱦᱤᱧ ᱠᱷᱚᱡ ᱟᱞᱚᱵᱮᱱ ᱧᱟᱯᱟᱢᱚᱜᱼᱟ ᱟᱨ ᱟᱵᱮᱱ ᱛᱟᱞᱟᱨᱮ ᱪᱮᱫ ᱦᱚᱸ ᱡᱮᱢᱚᱱ ᱵᱟᱝ ᱦᱩᱭᱩᱜ᱾ ᱞᱮᱠᱤᱱ ᱦᱟᱱᱟᱴᱟᱜ ᱯᱚᱠᱷ ᱠᱷᱚᱡ ᱚᱠᱟᱴᱟᱜ ᱵᱷᱤᱰᱤᱭᱳ ᱟᱯᱞᱳᱰ ᱞᱟᱦᱟᱭᱮᱱᱟ ᱟᱨ ᱥᱳᱥᱟᱞ ᱢᱤᱰᱤᱭᱟ ᱨᱮ ᱦᱮᱡ ᱮᱱᱟ, ᱚᱱᱟ ᱠᱟᱨᱚᱱ ᱛᱮ ᱱᱩᱭ ᱵᱤᱴᱤᱭᱟᱜ ᱟᱹᱰᱤ ᱠᱟᱡᱟᱠ ᱵᱟᱫᱱᱟᱢ ᱦᱩᱭᱱᱟ᱾ ᱟᱨ ᱱᱤᱛᱚᱜ ᱵᱚᱱ ᱧᱮᱞ ᱫᱟᱲᱮᱭᱟᱭ ᱠᱟᱱᱟ, ᱱᱩᱭᱟᱜ ᱛᱟᱵᱤᱭᱚᱛ ᱦᱚᱸ ᱠᱷᱟᱨᱟᱯ ᱜᱮᱛᱟᱭᱟ ᱟᱨ ᱟᱹᱰᱤ ᱮᱠᱫᱚᱢ ᱱᱤᱛᱚᱜ ᱢᱚᱡᱽ ᱪᱮᱫ ᱤᱧ ᱢᱮᱱ ᱠᱮᱭᱟ, ᱦᱟᱞᱚᱛ ᱮᱠᱫᱚᱢ ᱵᱟᱝ ᱢᱚᱡᱽ ᱛᱟᱭᱟ᱾ ᱴᱷᱤᱠ ᱜᱮᱭᱟ, ᱛᱚᱵᱮ ᱞᱟᱦᱟ ᱥᱮᱫ ᱵᱷᱤᱰᱤᱭᱳ ᱵᱚᱱ ᱧᱮᱞᱟ ᱟᱨ ᱜᱚᱜᱚ ᱵᱟᱵᱟ ᱟᱨ ᱱᱚᱰᱮᱱ ᱠᱚ ᱢᱟᱹᱡᱷᱤ ᱵᱟᱵᱟ ᱥᱮ ᱱᱚᱰᱮᱱ ᱠᱚ ᱢᱤᱫ ᱵᱟᱨ ᱞᱮᱠᱷᱟ ᱦᱚᱲ ᱠᱚ ᱪᱮᱛᱟᱱ ᱨᱮ ᱚᱠᱟᱴᱟᱜ ᱟᱨᱳᱯ ᱞᱟᱜᱟᱜ ᱠᱟᱱᱟ, ᱚᱱᱟ ᱵᱟᱨᱮ ᱛᱮᱦᱚᱸ ᱛᱷᱚᱲᱟ ᱜᱟᱱ ᱟᱵᱚ ᱵᱚᱱ ᱰᱤᱥᱠᱟᱥᱟ᱾ ᱦᱮᱸ, ᱢᱟ ᱴᱷᱤᱠ᱾ ᱚᱠᱟᱴᱟᱜ ᱱᱤᱛᱚᱜ ᱵᱷᱤᱰᱤᱭᱳ ᱠᱞᱤᱯ ᱵᱚᱱ ᱧᱮᱞ ᱠᱮᱫ ᱵᱚᱭᱦᱟ ᱠᱚ, ᱱᱚᱣᱟ ᱨᱮ ᱨᱳᱡᱽᱵᱮᱞᱟ ᱢᱩᱨᱢᱩᱭᱮ ᱨᱚᱲ ᱠᱮᱫ ᱥᱮ ᱟᱡ ᱮ ᱱᱚᱣᱟᱭᱮ ᱯᱩᱥᱴᱟᱹᱣᱟᱜ ᱵᱚᱱ ᱡᱮ ᱚᱠᱟᱴᱟᱜ ᱥᱟᱞᱚᱱᱤ ᱴᱩᱰᱩ ᱟᱨᱳᱯᱮ ᱞᱟᱜᱟᱣ ᱫᱟ, ᱚᱱᱟ ᱫᱚ ᱥᱟᱨᱟᱥᱟᱨ ᱜᱟᱞᱟᱛ ᱜᱮᱭᱟ᱾ ᱟᱨ ᱱᱩᱭ ᱟᱭᱟᱜ ᱢᱚᱪᱟᱛᱮ ᱱᱚᱣᱟᱭ ᱟᱸᱜᱚᱪ ᱠᱮᱫᱟ ᱥᱮ ᱱᱚᱣᱟ ᱵᱚᱱ ᱟᱸᱡᱚᱢ ᱠᱮᱫᱟ ᱡᱮ ᱪᱮᱫ ᱞᱮᱠᱟᱛᱮ ᱩᱱᱠᱤᱱ ᱛᱟᱞᱟᱨᱮ ᱚᱠᱟᱴᱟᱜ ᱫᱳᱥᱛᱤ ᱥᱮ ᱜᱟᱛᱮ ᱨᱮᱭᱟᱜ ᱥᱟᱹᱜᱟᱹᱭ ᱫᱚ ᱡᱚᱲᱟᱣ ᱞᱮᱱ ᱛᱟᱹᱠᱤᱱᱟ᱾ ᱟᱨ ᱵᱚᱱ ᱟᱸᱡᱚᱢ ᱠᱮᱫᱟ ᱡᱮ ᱱᱚᱣᱟ ᱫᱚ ᱠᱚᱲᱟ ᱟᱨ ᱠᱩᱲᱤ ᱠᱚ ᱧᱟᱯᱟᱢᱚᱜ ᱠᱟᱱ ᱞᱮᱠᱟᱱᱟᱜ ᱜᱟᱛᱮ ᱫᱚ ᱵᱟᱝ ᱛᱟᱦᱮᱸ ᱠᱟᱱ ᱛᱟᱹᱠᱤᱱᱟ, ᱢᱮᱱᱠᱷᱟᱱ ᱚᱠᱟᱴᱟᱜ ᱟᱨᱳᱯ ᱮ ᱞᱟᱜᱟᱣᱮᱫ ᱠᱟᱱ ᱥᱟᱞᱚᱱᱤ ᱴᱩᱰᱩ, ᱱᱚᱣᱟ ᱫᱚ ᱥᱟᱨᱟᱥᱟᱨ ᱜᱟᱞᱟᱛ ᱟᱨᱳᱯ ᱠᱟᱱᱟ᱾ ᱟᱫᱚ ᱱᱚᱣᱟ ᱨᱮ ᱟᱯᱮ ᱪᱮᱫ ᱯᱮ ᱢᱮᱱ ᱡᱚᱝ ᱠᱟᱱ ᱛᱟᱵᱚᱱᱟ, ᱠᱚᱢᱮᱱᱴ ᱵᱚᱠᱥ ᱨᱮ ᱡᱟᱹᱨᱩᱲ ᱞᱟᱹᱭ ᱛᱟᱵᱚᱱ ᱯᱮ᱾ ᱚᱠᱟᱴᱟᱜ ᱟᱨᱳᱯ ᱮ ᱞᱟᱜᱟᱣ ᱟᱠᱟᱫ ᱥᱟᱹᱦᱤ ᱜᱮᱭᱟ ᱥᱮ ᱜᱟᱞᱟᱛ ᱜᱮᱭᱟ? ᱚᱠᱟᱴᱟᱜ ᱵᱷᱤᱰᱤᱭᱳ ᱠᱞᱤᱯ ᱵᱚᱱ ᱧᱮᱞ ᱠᱮᱫ, ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨᱦᱚᱸ ᱚᱠᱟᱴᱟᱜ ᱟᱨᱳᱯ ᱮ ᱞᱟᱜᱟᱣ ᱟᱠᱟᱫᱟ ᱟᱛᱳ ᱢᱟᱹᱡᱷᱤ ᱦᱚᱲ ᱠᱚ ᱪᱮᱛᱟᱱ ᱨᱮ ᱥᱮ ᱟᱛᱳ ᱨᱮᱱ ᱦᱚᱲ ᱠᱚ ᱪᱮᱛᱟᱱ ᱨᱮ, ᱟᱫᱚ ᱩᱱᱠᱩ ᱠᱚᱣᱟᱜ ᱦᱚᱸ ᱡᱮ ᱩᱱᱠᱩ ᱱᱚᱣᱟ ᱵᱟᱵᱚᱛ ᱨᱮ ᱪᱮᱫ ᱠᱚ ᱢᱮᱱ ᱦᱚᱪᱚ ᱟᱠᱟᱫᱟ᱾ ᱟᱵᱚ ᱵᱚᱱ ᱧᱮᱞ ᱫᱟᱲᱮᱭᱟᱜ ᱠᱟᱱᱟ ᱱᱤᱛᱚᱜ ᱢᱩᱦᱩᱞ ᱵᱚᱱᱟ ᱨᱮᱱ ᱱᱚᱰᱮ ᱢᱟᱹᱡᱷᱤ ᱜᱚᱜᱚ ᱢᱮᱱᱟᱭᱟ᱾ ᱛᱚ ᱚᱠᱟᱴᱟᱜ ᱟᱨᱳᱯ ᱩᱱᱤ ᱥᱟᱞᱚᱱᱤ ᱴᱩᱰᱩᱭ ᱞᱟᱜᱟᱣᱮᱫ ᱠᱟᱱ ᱱᱚᱰᱮᱱ ᱨᱮᱱ ᱢᱟᱹᱡᱷᱤ ᱜᱚᱜᱚ ᱥᱮ ᱢᱟᱹᱡᱷᱤ ᱵᱟᱵᱟ ᱴᱷᱮᱱ, ᱚᱠᱚᱭ ᱫᱚ ᱱᱩᱠᱩ ᱛᱷᱟᱱᱟ ᱨᱮᱠᱚ ᱛᱟᱦᱮᱸ ᱠᱟᱱᱟ, ᱛᱚᱵᱮ ᱱᱩᱠᱤᱱ ᱴᱷᱮᱱ ᱱᱚᱣᱟ ᱟᱨᱳᱯ ᱮ ᱞᱟᱜᱟᱣ ᱮᱫᱟ ᱵᱚᱞᱮ ᱟᱹᱣᱲᱤ ᱥᱟᱹᱣᱲᱤ ᱵᱤᱪᱟᱹᱨ ᱠᱟᱛᱮ, ᱟᱨ ᱱᱚᱰᱮᱱ ᱠᱤᱱ ᱢᱟᱹᱡᱷᱤ ᱜᱚᱜᱚ ᱥᱮ ᱢᱟᱹᱡᱷᱤ ᱵᱟᱵᱟ ᱱᱩᱠᱤᱱ ᱠᱤᱱ ᱢᱮᱛᱟᱭ ᱠᱟᱱᱟ ᱵᱚᱞᱮ ᱟᱢ ᱡᱚᱵᱚᱨᱡᱚᱥᱛᱤ ᱵᱚᱞᱮ ᱫᱚᱦᱚᱭᱮᱢ, ᱥᱮ ᱱᱚᱰᱮ ᱡᱚᱛᱚ ᱦᱚᱲᱟᱜ ᱱᱩᱠᱩᱣᱟᱜ ᱥᱟᱯᱳᱨᱴ ᱢᱮᱱᱟᱜᱼᱟ ᱵᱚᱞᱮ ᱱᱩᱠᱩ ᱡᱚᱵᱚᱨᱡᱚᱥᱛᱤ ᱤᱧ ᱠᱚ ᱫᱚᱦᱚ ᱦᱚᱪᱚᱭᱮᱫᱤᱧᱟ᱾ ᱛᱚᱵᱮ ᱤᱧᱤᱧ ᱠᱩᱞᱤᱭᱮᱫ ᱢᱮᱭᱟ ᱱᱚᱰᱮᱱᱤᱡ ᱢᱟᱹᱡᱷᱤ ᱜᱚᱜᱚ, ᱛᱚ ᱪᱮᱫ ᱵᱚᱞᱮ ᱟᱯᱮ ᱥᱟᱹᱨᱤᱜᱮ ᱚᱱᱠᱟ ᱯᱮ ᱢᱮᱛᱟᱭ ᱠᱟᱱ ᱛᱟᱦᱮᱱᱟ? ᱵᱟᱝ, ᱱᱚᱣᱟ ᱠᱟᱛᱷᱟ ᱫᱚ ᱮᱠᱫᱚᱢ ᱵᱟᱝ ᱨᱚᱲ ᱠᱟᱱᱟ᱾ ᱵᱟᱝ ᱨᱚᱲ ᱠᱟᱱᱟ, ᱵᱟᱝ ᱨᱚᱲ ᱠᱟᱱᱟ᱾ ᱱᱚᱣᱟ ᱚᱠᱟ ᱤᱡᱟᱹ ᱨᱮ ᱮᱢ ᱠᱟᱫᱟ, ᱱᱚᱣᱟ ᱜᱟᱞᱟᱛ᱾ ᱵᱚᱞᱮ ᱩᱱᱤ ᱢᱮᱱᱫᱟ ᱛᱷᱟᱱᱟ ᱨᱮᱦᱚᱸ ᱱᱚᱰᱮᱱ ᱠᱚ ᱢᱟᱹᱡᱷᱤ ᱜᱚᱜᱚ ᱥᱮ ᱢᱟᱹᱡᱷᱤ ᱵᱟᱵᱟ ᱱᱩᱠᱤᱱ ᱠᱤᱱ ᱢᱤᱛᱟᱹᱧ ᱠᱟᱱᱟ ᱡᱮ ᱵᱚᱞᱮ ᱡᱚᱵᱚᱨᱡᱚᱥᱛᱤ ᱵᱚᱞᱮ ᱟᱢ ᱫᱚᱦᱚᱭᱮᱢ᱾ ᱟᱨ ᱭᱟᱦᱟᱸ ᱛᱟᱠ ᱠᱤ ᱥᱳᱥᱟᱞ ᱢᱤᱰᱤᱭᱟ ᱨᱮ ᱱᱚᱣᱟ ᱦᱚᱸᱭ ᱨᱚᱲ ᱠᱟᱫᱟ, ᱡᱟᱭᱜᱟ ᱠᱚ ᱵᱚᱞᱮ ᱞᱮᱵᱮᱫ ᱟᱹᱪᱩᱨ ᱠᱟᱛᱮ ᱵᱚᱞᱮ ᱤᱧ ᱠᱚ ᱫᱚᱦᱚ ᱦᱚᱪᱚᱭᱮᱫᱤᱧᱟ᱾ ᱱᱚᱣᱟ ᱜᱟᱞᱟᱛ᱾ ᱱᱚᱣᱟ ᱚᱠᱚᱭ ᱦᱚᱸ ᱵᱟᱝ ᱨᱚᱲ ᱠᱟᱫᱟ᱾ ᱱᱚᱣᱟ ᱫᱚ ᱡᱚᱛᱚ ᱛᱤᱱᱟᱹᱜ ᱥᱟᱞᱚᱱᱤ ᱴᱩᱰᱩᱭ ᱱᱚᱣᱟᱭ ᱞᱟᱹᱭᱮᱫ ᱠᱟᱱ, ᱱᱚᱣᱟ ᱫᱚ ᱮᱠᱫᱚᱢ ᱜᱟᱞᱟᱛ, ᱥᱟᱨᱟᱥᱟᱨ ᱜᱟᱞᱟᱛ ᱜᱮᱭᱟ᱾ ᱱᱚᱰᱮ ᱫᱚ ᱵᱟᱝ ᱫᱚ ᱢᱟᱹᱡᱷᱤ ᱵᱟᱵᱟ ᱡᱟᱦᱟᱱᱟᱜ ᱮ ᱨᱚᱲ ᱟᱠᱟᱫ, ᱵᱟᱝ ᱫᱚ ᱤᱧ ᱜᱮ᱾ ᱛᱷᱟᱱᱟ ᱨᱮ ᱤᱧ ᱢᱟᱹᱡᱷᱤ ᱜᱚᱜᱚ ᱢᱮᱱ ᱠᱟᱛᱮ ᱤᱧ ᱠᱚ ᱫᱩᱲᱩᱵ ᱠᱤᱫᱤᱧᱟ ᱟᱨ ᱡᱚᱛᱚ ᱤᱧ ᱴᱷᱮᱱ ᱠᱚ ᱤᱡᱟᱹᱨ ᱦᱟᱛᱟᱣ ᱠᱟᱛᱮ ᱚᱸᱰᱮ ᱠᱚ ᱵᱤᱪᱟᱹᱨ ᱠᱟᱫᱟ᱾ ᱛᱚᱵᱮ ᱵᱚᱭᱦᱟ ᱠᱚ, ᱟᱵᱚ ᱵᱚᱱ ᱧᱮᱞ ᱫᱟᱲᱮᱭᱟᱜ ᱠᱟᱱᱟ ᱱᱚᱣᱟ ᱛᱷᱟᱱᱟ ᱨᱮ ᱚᱠᱟᱴᱟᱜ ᱵᱚᱱᱰ ᱠᱚ ᱚᱞ ᱟᱠᱟᱫ᱾ ᱛᱚᱵᱮ ᱱᱚᱣᱟ ᱵᱚᱱᱰ ᱨᱮ ᱥᱟᱯᱷᱟ ᱛᱮ ᱚᱞ ᱟᱠᱟᱱᱟ᱾ ᱱᱤᱛᱚᱜ ᱯᱟᱲᱦᱟᱣ ᱞᱮᱠᱷᱟᱡ ᱥᱚᱢᱚᱭ ᱟᱹᱰᱤ ᱰᱷᱮᱨ ᱞᱟᱜᱟᱜᱼᱟ᱾ ᱛᱚ ᱱᱚᱣᱟ ᱵᱚᱱᱰ ᱨᱮ ᱥᱟᱯᱷᱟ ᱛᱮᱠᱚ ᱚᱞ ᱟᱠᱟᱫᱟ ᱠᱚ, ᱵᱚᱞᱮ ᱱᱩᱠᱤᱱ ᱛᱟᱞᱟᱨᱮ ᱡᱚ ᱜᱮ ᱡᱟᱦᱟᱱᱟᱜ ᱜᱮ ᱛᱟᱦᱮᱸ ᱠᱟᱱᱟ, ᱭᱟ ᱛᱚ ᱡᱟᱦᱟᱸ ᱛᱤᱱᱟᱹᱜ ᱤᱭᱟᱹ ᱜᱮ ᱛᱟᱦᱮᱸ ᱠᱟᱱᱟ, ᱱᱚᱣᱟ ᱥᱮ ᱱᱤᱛᱚᱜ ᱱᱩᱠᱤᱱ ᱟᱞᱚ ᱠᱤᱱ ᱧᱟᱯᱟᱢᱚᱜ, ᱭᱟ ᱛᱚ ᱱᱩᱠᱤᱱ ᱛᱟᱞᱟᱨᱮ ᱡᱮᱢᱚᱱ ᱚᱱᱠᱟᱱᱟᱜ ᱥᱚᱢᱚᱥᱭᱟ ᱟᱞᱚ ᱯᱟᱭᱫᱟᱜ᱾ ᱞᱮᱠᱤᱱ ᱟᱵᱚ ᱵᱚᱱ ᱧᱮᱞ ᱫᱟᱲᱮ ᱠᱮᱫᱟ, ᱱᱚᱣᱟ ᱵᱚᱱᱰ ᱚᱞ ᱠᱟᱛᱮ ᱦᱚᱸ ᱩᱱᱤ ᱥᱳᱥᱟᱞ ᱢᱤᱰᱤᱭᱟ ᱨᱮ ᱦᱮᱡ ᱮᱱᱟ ᱥᱟᱞᱚᱱᱤ ᱴᱩᱰᱩ, ᱟᱨ ᱚᱱᱟ ᱩᱱᱤ ᱥᱳᱥᱟᱞ ᱢᱤᱰᱤᱭᱟ ᱨᱮ ᱦᱮᱡ ᱮᱱ ᱠᱟᱨᱚᱱ ᱛᱮ ᱱᱚᱰᱮᱱᱤᱡ ᱚᱠᱚᱭᱴᱟᱜ ᱫᱚ ᱵᱤᱴᱤ ᱠᱟᱱᱟᱭ, ᱚᱠᱟᱴᱟᱜ ᱫᱚ ᱟᱨᱳᱯ ᱮ ᱞᱟᱜᱟᱣ ᱮᱫᱟ, ᱱᱩᱭᱟᱜ ᱟᱵᱚ ᱵᱚᱱ ᱧᱮᱞ ᱫᱟᱲᱮᱭᱟᱜ ᱠᱟᱱᱟ, ᱞᱟᱦᱟᱨᱮ ᱵᱷᱤᱰᱤᱭᱳ ᱨᱮᱧ ᱩᱫᱩᱜ ᱟᱫ ᱯᱮᱭᱟ, ᱱᱩᱭᱟᱜ ᱢᱟᱱᱥᱤᱠ ᱥᱚᱱᱛᱩᱞᱚᱱ ᱦᱚᱸ ᱵᱤᱜᱽᱲᱟᱹᱣ ᱟᱠᱟᱱ ᱛᱟᱭᱟ ᱟᱨ ᱛᱟᱵᱤᱭᱚᱛ ᱟᱹᱰᱤ ᱠᱷᱟᱨᱟᱯ ᱟᱠᱟᱱ ᱛᱟᱭᱟ᱾ ᱛᱚᱵᱮ ᱱᱚᱣᱟ ᱫᱚ ᱢᱤᱫᱴᱮᱱ ᱟᱹᱰᱤ ᱠᱟᱡᱟᱠ ᱢᱤᱫ ᱥᱮᱫ ᱠᱷᱚᱱ ᱚᱠᱟᱴᱟᱜ ᱟᱨᱳᱯ ᱮ ᱞᱟᱜᱟᱣ ᱟᱠᱟᱫ ᱛᱟᱦᱮᱱᱟ ᱱᱚᱰᱮᱱ ᱠᱚ ᱢᱟᱹᱡᱷᱤ ᱜᱚᱜᱚ ᱥᱮ ᱱᱚᱰᱮ ᱟᱵᱚ ᱵᱚᱱ ᱧᱮᱞ ᱫᱟᱲᱮᱭᱟᱫᱮᱭᱟ ᱩᱱᱤ ᱵᱤᱴᱤ ᱨᱮᱱ ᱵᱟᱵᱟ ᱥᱮ ᱱᱚᱰᱮ ᱠᱚ ᱡᱟᱨᱣᱟ ᱟᱠᱟᱱ ᱢᱤᱫ ᱵᱟᱨ ᱦᱚᱲ ᱠᱚ ᱞᱟᱹᱭ ᱠᱮᱫᱟ, ᱱᱚᱣᱟ ᱠᱚ ᱠᱟᱛᱷᱟ ᱫᱚ ᱵᱤᱞᱠᱩᱞ ᱟᱹᱣᱲᱤᱭᱟᱜ ᱠᱟᱱᱟ ᱟᱨ ᱜᱟᱞᱟᱛ ᱜᱮᱭᱟ᱾ ᱞᱮᱠᱤᱱ ᱛᱮᱦᱮᱧ ᱥᱳᱥᱟᱞ ᱢᱤᱰᱤᱭᱟ ᱨᱮ ᱱᱩᱠᱤᱱᱟᱜ ᱵᱷᱟᱭᱨᱟᱞ ᱠᱷᱚᱵᱚᱨ ᱟᱹᱰᱤ ᱠᱟᱡᱟᱠ ᱵᱷᱟᱭᱨᱟᱞ ᱟᱠᱟᱱᱟ ᱟᱨ ᱟᱯᱮ ᱡᱚᱛᱚ ᱦᱚᱲ ᱯᱮ ᱧᱮᱞ ᱠᱮᱫᱟ ᱟᱨ ᱵᱟᱱᱟᱨ ᱥᱮᱱᱟᱜ ᱠᱟᱛᱷᱟ ᱯᱮ ᱟᱸᱡᱚᱢ ᱠᱮᱫᱟ᱾ ᱛᱚᱵᱮ ᱱᱚᱣᱟ ᱨᱮ ᱟᱯᱮ ᱫᱤᱥᱚᱢ ᱦᱚᱲ ᱥᱮ ᱛᱤᱱᱟᱹᱜ ᱫᱚᱨᱥᱚᱠ ᱠᱚ ᱢᱮᱱᱟᱜ ᱯᱮ, ᱟᱨ ᱱᱚᱣᱟ ᱨᱮ ᱟᱯᱮ ᱪᱮᱫ ᱚᱯᱤᱱᱤᱭᱚᱱ ᱯᱮ ᱮᱢ ᱮᱫᱟ? ᱪᱮᱫᱟᱜ ᱛᱮ ᱤᱧ ᱠᱚᱢᱮᱱᱴ ᱵᱚᱠᱥ ᱨᱮ ᱧᱮᱞ ᱟᱠᱟᱫᱟ ᱞᱟᱦᱟᱨᱮ, ᱵᱚᱞᱮ ᱡᱟᱹᱥᱛᱤ ᱦᱚᱲ ᱟᱹᱰᱤ ᱵᱟᱹᱲᱤᱡ ᱵᱟᱹᱲᱤᱡ ᱠᱚ ᱠᱚᱢᱮᱱᱴ ᱮᱫ ᱠᱟᱱᱟ ᱵᱤᱱᱟᱹ ᱨᱤᱭᱮᱞᱤᱴᱤ ᱜᱷᱚᱴᱱᱟ ᱵᱟᱰᱟᱭ ᱛᱮ᱾ ᱛᱚᱵᱮ ᱱᱚᱣᱟ ᱫᱤᱥᱚᱢ ᱦᱚᱲ ᱟᱯᱮ ᱜᱮ ᱞᱟᱹᱭ ᱛᱟᱵᱚᱱ ᱯᱮ, ᱟᱨ ᱱᱚᱣᱟ ᱵᱚᱞᱮ ᱪᱮᱫ ᱞᱮᱠᱟᱛᱮ ᱥᱚᱞᱭᱩᱥᱚᱱ ᱦᱩᱭᱩᱜᱼᱟ᱾ ᱟᱨ ᱱᱩᱠᱩ ᱟᱹᱰᱤ ᱥᱟᱫᱢᱟ ᱨᱮ ᱢᱮᱱᱟᱜ ᱠᱚᱣᱟ, ᱪᱮᱫᱟᱜ ᱛᱮ ᱥᱳᱥᱟᱞ ᱢᱤᱰᱤᱭᱟ ᱚᱱᱠᱟᱱᱟᱜ ᱡᱤᱱᱤᱥ ᱠᱟᱱᱟ, ᱨᱟᱛᱳ ᱨᱟᱛ ᱟᱢᱮ ᱵᱚᱨᱵᱟᱫ ᱩᱛᱟᱹᱨ ᱫᱟᱲᱮᱭᱟᱢᱟ ᱟᱨ ᱨᱟᱛᱳ ᱨᱟᱛ ᱟᱢ ᱥᱴᱟᱨ ᱦᱚᱸᱭ ᱵᱮᱱᱟᱣ ᱫᱟᱲᱮᱭᱟᱢᱟ᱾ ᱴᱷᱤᱠ ᱜᱮᱭᱟ ᱵᱚᱭᱦᱟ ᱠᱚ, ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱟᱪᱪᱷᱟ, ᱢᱤᱫᱴᱮᱱ ᱱᱩᱭ ᱢᱟᱹᱡᱷᱤ ᱜᱚᱜᱚ ᱢᱤᱫᱴᱮᱱ ᱢᱩᱪᱟᱹᱫ ᱨᱮ ᱠᱟᱛᱷᱟᱭ ᱨᱚᱲ ᱛᱟᱵᱚᱱᱟ᱾ ᱢᱤᱫᱴᱮᱡ ᱟᱯᱮ ᱫᱤᱥᱚᱢ ᱦᱚᱲ ᱴᱷᱮᱱ ᱱᱚᱣᱟ ᱱᱮᱦᱚᱨ ᱢᱮᱱᱟᱜ ᱛᱤᱧᱟᱹ ᱡᱮ ᱥᱟᱞᱚᱱᱤ ᱴᱩᱰᱩ ᱚᱠᱟ ᱫᱚ ᱢᱟᱹᱡᱷᱤ ᱠᱚᱭ ᱵᱚᱫᱱᱟᱢᱮᱫ ᱠᱚ ᱟᱨ ᱵᱚᱞᱮ ᱩᱱᱟᱹᱜ ᱵᱟᱹᱲᱤᱡ ᱮ ᱨᱚᱲ ᱟᱠᱟᱫᱟ, ᱵᱚᱞᱮ ᱱᱚᱣᱟ ᱟᱛᱳ ᱨᱮᱱ ᱢᱟᱹᱡᱷᱤ ᱦᱟᱲᱟᱢ ᱥᱮ ᱢᱟᱹᱡᱷᱤ ᱵᱩᱲᱦᱤ ᱥᱮ ᱱᱚᱰᱮᱱ ᱠᱚ ᱞᱮᱠᱷᱟ ᱡᱚᱱᱟ ᱦᱚᱲ ᱥᱮ ᱚᱞᱚᱜ ᱯᱟᱲᱦᱟᱜ ᱦᱚᱲ, ᱱᱩᱠᱩ ᱫᱚ ᱟᱹᱰᱤ ᱛᱮᱫ ᱜᱮᱠᱚ ᱞᱮᱞᱦᱟ ᱜᱮᱭᱟ᱾ ᱟᱹᱰᱤ ᱛᱮᱫ ᱠᱚ ᱯᱟᱜᱽᱞᱟ ᱯᱟᱜᱽᱞᱤ ᱜᱮᱭᱟ᱾ ᱱᱚᱣᱟ ᱫᱚ ᱮᱠᱫᱚᱢ ᱜᱟᱞᱟᱛ ᱮ ᱨᱚᱲ ᱠᱟᱫᱟ᱾ ᱱᱚᱣᱟ ᱞᱟᱹᱜᱤᱫ ᱛᱮ ᱤᱧᱤᱧ ᱱᱮᱦᱚᱨ ᱫᱟ, ᱵᱚᱞᱮ ᱱᱩᱭ ᱥᱟᱞᱚᱱᱤ ᱴᱩᱰᱩ ᱩᱯᱚᱨ ᱨᱮ ᱠᱟᱨᱣᱟᱭ ᱦᱩᱭᱩᱜ ᱡᱟᱹᱨᱩᱲ ᱢᱟ᱾ ᱪᱮᱫᱟᱜ ᱡᱮ ᱱᱚᱝᱠᱟᱛᱮ ᱥᱟᱱᱟᱢ ᱞᱮᱠᱷᱟ ᱡᱚᱱᱟ ᱦᱚᱲ ᱠᱚ ᱵᱚᱫᱱᱟᱢᱚᱜ ᱠᱟᱱᱟ᱾ ᱱᱚᱝᱠᱟᱛᱮ ᱟᱪᱟᱨ ᱵᱤᱪᱟᱹᱨ ᱨᱮ ᱪᱤᱠᱟᱛᱮᱞᱮ ᱫᱩᱲᱩᱵᱼᱟ? ᱚᱱᱟᱛᱤᱧ ᱱᱮᱦᱚᱨᱮᱫ ᱠᱟᱱᱟ, ᱱᱩᱭ ᱥᱟᱞᱚᱱᱤ ᱴᱩᱰᱩ ᱫᱚ ᱟᱹᱰᱤ ᱜᱮ ᱵᱟᱹᱲᱤᱡ ᱜᱮᱭᱟ᱾ ᱮᱱᱛᱮᱫ ᱪᱮᱫᱟᱜ ᱛᱷᱟᱱᱟ ᱨᱮᱦᱚᱸ ᱵᱤᱱ ᱵᱚᱛᱚᱨ ᱟᱹᱰᱤ ᱞᱟᱡᱟᱣ ᱮ ᱨᱚᱲᱮᱫ ᱛᱟᱦᱮᱸ ᱠᱟᱱᱟ, ᱮᱠᱫᱚᱢ ᱦᱚᱲᱮ ᱫᱷᱟᱢᱠᱟᱣᱮᱫ ᱠᱚ ᱛᱟᱦᱮᱸ ᱠᱟᱱᱟ᱾ ᱟᱨ ᱵᱤᱪᱟᱹᱨ ᱵᱟᱫᱽ ᱨᱮ ᱫᱟᱨᱚᱜᱟᱭ ᱦᱚᱦᱚᱣᱟᱫ ᱠᱤᱱ ᱛᱟᱦᱮᱸ ᱠᱟᱱᱟ, ᱱᱩᱭ ᱠᱩᱲᱤ ᱨᱮᱱ ᱮᱸᱜᱟᱛ ᱟᱯᱟᱛ, ᱱᱩᱠᱤᱱ ᱵᱟᱱᱟᱨ ᱠᱩᱲᱤ ᱨᱮᱱ ᱮᱸᱜᱟᱛ ᱛᱮᱫ ᱛᱟᱹᱠᱤᱱ ᱥᱟᱶᱛᱮ ᱠᱩᱲᱤ ᱠᱚ ᱦᱚᱦᱚᱣᱟᱫ ᱠᱤᱱᱟ᱾ ᱚᱸᱰᱮ ᱵᱟᱲᱟ ᱵᱟᱹᱵᱩ ᱫᱚ ᱵᱤᱪᱟᱹᱨ ᱨᱮ ᱵᱟᱭ ᱛᱟᱦᱮᱸ ᱠᱟᱱᱟ, ᱢᱮᱱᱠᱷᱟᱱ ᱵᱟᱲᱟ ᱵᱟᱹᱵᱩ ᱚᱸᱰᱮ ᱥᱯᱮᱥᱟᱞ ᱟᱭᱟᱜ ᱪᱮᱢᱵᱟᱨ ᱨᱮ ᱦᱚᱦᱚᱣᱟᱫ ᱠᱤᱱᱟ᱾ ᱟᱨᱮ ᱠᱩᱞᱤ ᱠᱮᱫ ᱠᱤᱱᱟ, ᱥᱟᱞᱚᱢᱤ ᱟᱹᱰᱤ ᱢᱚᱡᱽ ᱛᱮ ᱠᱩᱞᱤ ᱠᱮᱫᱮᱭᱟ, "ᱥᱟᱞᱚᱢᱤ, ᱟᱯ ᱠᱭᱟ ᱠᱟᱨᱛᱮ ᱦᱮᱸ?" ᱩᱱᱤ ᱞᱟᱹᱭ ᱠᱮᱫᱟ ᱟᱭᱟᱜ ᱡᱚᱛᱚ ᱦᱤᱥᱴᱨᱤ, "ᱤᱧ ᱫᱚ ᱵᱷᱤᱰᱤᱭᱳᱧ ᱵᱮᱱᱟᱣ ᱮᱫᱟ, ᱛᱚᱵᱮ ᱟᱪᱪᱷᱟ ᱠᱟᱢᱟᱭ ᱦᱳᱛᱟ ᱦᱮ, ᱦᱟᱸ, ᱥᱴᱮᱡᱽ ᱯᱨᱳᱜᱨᱟᱢ ᱢᱮ ᱟᱪᱪᱷᱟ ᱠᱟᱢᱟᱭ ᱦᱳᱛᱟ ᱦᱮ, ᱯᱷᱤᱨ ᱤᱫᱷᱟᱨ ᱢᱟᱱᱮ ᱠᱩᱪ ᱠᱟᱢ ᱢᱤᱞᱛᱟ ᱦᱮ᱾" ᱩᱱᱤ ᱨᱮᱱ ᱟᱡ ᱜᱚᱜᱚ ᱦᱚᱸ ᱫᱩᱸᱫᱷᱤ ᱜᱮᱭᱟᱭ, ᱩᱱᱤ ᱦᱚᱸ ᱟᱹᱰᱤ ᱞᱟᱸᱫᱟ ᱠᱟᱛᱮ ᱫᱟᱨᱚᱜᱟᱭ ᱞᱟᱹᱭᱟᱭ ᱠᱟᱱᱟ᱾ ᱛᱚᱵᱮ ᱤᱱᱟᱹ ᱵᱟᱫᱽ ᱨᱮ ᱱᱩᱭ ᱨᱚᱡᱽᱵᱮᱞᱟ ᱢᱩᱨᱢᱩᱭ ᱠᱩᱞᱤ ᱠᱮᱫᱮᱭᱟ, "ᱨᱚᱡᱽᱵᱮᱞᱟ ᱢᱩᱨᱢᱩ, ᱪᱮᱫ ᱟᱢ ᱫᱚᱢ ᱯᱷᱳᱱ ᱞᱮᱫᱟ? ᱥᱟᱞᱚᱱᱤᱢ ᱯᱷᱳᱱ ᱟᱫᱮ ᱛᱟᱦᱮᱸ ᱠᱟᱱᱟ?" ᱛᱚᱵᱮ ᱨᱚᱡᱽᱵᱮᱞᱟᱭ ᱢᱮᱱ ᱠᱮᱫᱟ, "ᱵᱟᱝ, ᱵᱟᱹᱧ ᱯᱷᱳᱱ ᱟᱠᱟᱫᱟ᱾" ᱛᱚᱵᱮ ᱥᱟᱞᱚᱱᱤ ᱠᱚ ᱠᱩᱞᱤ ᱠᱮᱫᱮᱭᱟ, "ᱥᱟᱞᱚᱱᱤ, ᱟᱢ ᱪᱤᱠᱟᱛᱮ ᱱᱩᱭᱮᱢ ᱟᱹᱜᱩ ᱠᱮᱫᱮᱭᱟ? ᱱᱩᱭ ᱢᱟᱭ ᱢᱮᱱᱮᱫ ᱠᱟᱱ ᱵᱟᱝ, ᱢᱮᱱᱠᱷᱟᱱ ᱟᱢ ᱫᱚᱢ ᱢᱮᱱᱫᱟ ᱵᱚᱞᱮ ᱤᱧᱮ ᱯᱷᱳᱱ ᱟᱹᱫᱤᱧ ᱛᱟᱦᱮᱸ ᱠᱟᱱᱟ, ᱪᱮᱫᱟᱜ ᱮᱢ ᱟᱹᱜᱩ ᱠᱮᱫᱮᱭᱟ?" ᱥᱟᱞᱚᱱᱤ ᱚᱸᱰᱮ ᱫᱟᱨᱚᱜᱟ ᱴᱷᱮᱡ ᱟᱡᱛᱮ ᱤᱡᱟᱦᱟᱨ ᱠᱟᱫᱟ ᱵᱚᱞᱮ, "ᱟᱡ ᱜᱚᱜᱚᱭ ᱮᱜᱮᱨ ᱞᱤᱫᱤᱧᱟ, ᱚᱱᱟᱛᱮ ᱤᱧ ᱫᱚ ᱚᱱᱟ ᱨᱮᱱᱟᱜ ᱵᱟᱫᱞᱟᱧ ᱦᱟᱛᱟᱣ ᱠᱮᱫᱟ ᱟᱨ ᱚᱱᱟᱛᱮᱧ ᱟᱹᱛᱠᱤᱨ ᱠᱟᱫᱮᱭᱟ᱾" ᱟᱨ ᱚᱱᱟ ᱞᱮᱠᱟᱛᱮ ᱛᱤᱦᱤᱧ ᱥᱟᱞᱚᱱᱤᱭᱟᱜ ᱛᱤᱱᱟᱹᱜ ᱤᱡᱟᱦᱟᱨ ᱡᱚᱛᱚ ᱜᱟᱞᱟᱛ ᱜᱮᱭᱟ, ᱟᱹᱰᱤ ᱦᱚᱸ ᱟᱹᱰᱤ ᱮᱲᱮ ᱨᱚᱲᱮᱫ ᱠᱟᱱᱟ᱾ ᱚᱱᱟ ᱞᱮᱠᱟᱛᱮ ᱛᱤᱱᱟᱹᱜ ᱟᱨᱳᱯ ᱮ ᱞᱟᱜᱟᱣ ᱮᱫᱟ, ᱡᱚᱛᱚ ᱥᱟᱨᱟᱥᱟᱨ ᱜᱟᱞᱟᱛ ᱟᱨᱳᱯ ᱠᱟᱱᱟ᱾ ᱚᱱᱟᱛᱮ ᱛᱤᱦᱤᱧ ᱥᱟᱞᱚᱱᱤ ᱩᱯᱚᱨ ᱨᱮ ᱠᱟᱨᱣᱟᱭ ᱦᱩᱭᱩᱜ ᱢᱟ, ᱱᱚᱣᱟ ᱜᱮ ᱫᱤᱥᱚᱢ ᱦᱚᱲ ᱴᱷᱮᱱ ᱤᱧᱟᱹᱜ ᱟᱨᱚᱡᱽ ᱫᱚ᱾ ᱛᱚᱵᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱵᱚᱭᱦᱟ, ᱱᱩᱠᱩ ᱩᱱᱤᱭᱟᱜ ᱟᱨᱳᱯ ᱪᱮᱛᱟᱱ ᱨᱮ ᱟᱹᱰᱤ ᱠᱟᱨᱣᱟᱭ ᱞᱟᱹᱜᱤᱫ ᱦᱚᱸ ᱠᱟᱫᱟᱢ ᱠᱚ ᱩᱴᱷᱟᱹᱣ ᱫᱟᱲᱮᱭᱟᱜᱼᱟ᱾ ᱟᱨ ᱧᱮᱞᱮᱫ ᱠᱟᱱᱟ ᱵᱚᱱ ᱞᱟᱦᱟ ᱥᱮᱫ ᱪᱮᱫ ᱪᱤᱠᱟᱹᱜ ᱠᱟᱱᱟ᱾ ᱱᱚᱣᱟ ᱜᱷᱚᱴᱱᱟ ᱨᱮ ᱯᱟᱞ ᱯᱟᱞ ᱨᱮᱭᱟᱜ ᱟᱯᱰᱮᱴ ᱟᱵᱚ ᱟᱵᱚᱣᱟᱜ ᱱᱚᱣᱟ ᱪᱮᱱᱮᱞ ᱨᱮᱵᱚᱱ ᱧᱟᱢᱟ, ᱚᱱᱟᱛᱮ ᱠᱚᱱᱴᱤᱱᱤᱭᱩ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱢᱩᱪᱟᱹᱫ ᱨᱮ ᱥᱟᱱᱟᱢ ᱠᱚ ᱡᱚᱦᱟᱨ ᱜᱮ᱾